ᱯᱩᱭᱞᱩ ᱨᱮ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱛᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ᱾ ᱛᱚ, ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ, ᱱᱚᱰᱮ ᱫᱚ ᱱᱤᱛᱚᱝ ᱵᱮᱞᱮᱠ ᱡᱟᱭᱜᱟ ᱞᱮ ᱦᱮᱡ ᱠᱟᱱᱟ, ᱵᱮᱞᱮᱠ ᱡᱟᱭᱜᱟ ᱞᱮ ᱠᱟᱹᱢᱤᱭᱮᱫᱼᱟ᱾ ᱱᱤᱛᱚᱝ ᱦᱚᱞᱟ ᱜᱮᱞᱮ ᱛᱤᱭᱳᱜ ᱠᱟᱱᱟ ᱱᱟᱦᱟᱜ᱾ ᱠᱟᱹᱢᱤ ᱠᱚᱧ ᱫᱮᱠᱷᱟᱣ ᱟᱯᱮᱭᱟ ᱱᱟᱦᱟᱜ, ᱪᱮᱫ ᱞᱮᱠᱟ ᱦᱩᱭᱩᱜ ᱜᱮᱛᱟᱞᱮᱭᱟ ᱟᱞᱮᱭᱟᱜ ᱱᱚᱰᱮᱱᱟᱜ ᱠᱟᱹᱢᱤ᱾ ᱛᱚ, ᱞᱟᱦᱟᱨᱮ ᱠᱮᱨᱟᱞᱟ ᱨᱤᱧ ᱛᱟᱦᱮᱸ ᱞᱮᱱᱟ, ᱚᱸᱰᱮ ᱠᱷᱚᱱ ᱢᱟᱱᱮ ᱟᱞᱮᱭᱟᱜ ᱠᱤᱪᱷᱩᱢᱟᱱ ᱢᱟᱹᱞᱤᱠ ᱥᱚᱞᱮ ᱟᱞᱮᱭᱟᱜ ᱢᱟᱱᱮ ᱨᱮᱜᱚ ᱯᱮᱴᱚ ᱦᱩᱭᱮᱱ ᱛᱟᱞᱮᱭᱟ᱾ ᱛᱚ, ᱠᱟᱹᱢᱤ ᱛᱮᱜᱮ ᱛᱟᱦᱮᱱᱟᱢ, ᱠᱟᱹᱢᱤ ᱛᱮᱜᱮ ᱛᱟᱦᱮᱱᱟᱢ, ᱟᱹᱭᱩᱵ ᱫᱷᱟᱹᱵᱤᱡ ᱞᱮ ᱠᱟᱹᱢᱤᱭᱟ᱾ ᱟᱹᱭᱩᱵ 10-11 ᱵᱟᱡᱟ ᱫᱷᱟᱹᱵᱤᱡ ᱞᱮ ᱠᱟᱹᱢᱤᱭᱟ᱾ ᱛᱚ, ᱛᱟᱨᱯᱚᱨᱮ ᱯᱚᱭᱥᱟ ᱯᱟᱹᱛᱤ ᱨᱮᱱᱟᱜ ᱢᱟᱱᱮ ᱠᱞᱤᱭᱟᱨ ᱵᱟᱝ ᱧᱟᱢ ᱠᱷᱟᱹᱛᱤᱨ ᱟᱨᱚ ᱡᱮᱱᱚᱵᱟ ᱚᱸᱰᱮ ᱠᱷᱚᱡ ᱚᱱᱮ ᱱᱚᱛᱮ ᱦᱮᱡ ᱦᱩᱭᱱᱟ᱾ ᱵᱟᱦᱨᱮ ᱫᱤᱥᱚᱢ ᱦᱮᱡ ᱦᱩᱭᱩᱜ ᱜᱮᱭᱟ, ᱯᱚᱭᱥᱟ ᱯᱟᱹᱛᱤ ᱠᱷᱟᱹᱛᱤᱨ ᱜᱮ ᱦᱩᱭᱩᱜ ᱜᱮᱭᱟ᱾ ᱟᱨ ᱡᱩᱫᱤ ᱯᱚᱭᱥᱟ ᱜᱮ ᱟᱴᱠᱟᱣ ᱛᱟᱦᱮᱱᱟ, ᱚᱲᱟᱜ ᱨᱮᱱ ᱦᱚᱲ ᱠᱤᱪᱷᱩ ᱮᱢ, ᱯᱚᱭᱥᱟ ᱡᱩᱫᱤ ᱵᱟᱝ ᱮᱢ ᱫᱟᱲᱮᱭᱟᱠᱚᱣᱟᱢ, ᱛᱚ ᱚᱲᱟᱜ ᱪᱮᱫ ᱞᱮᱠᱟ ᱪᱟᱞᱟᱜᱼᱟ? ᱛᱚ ᱚᱱᱟ ᱠᱷᱟᱹᱛᱤᱨ ᱛᱮᱜᱮ ᱟᱞᱮ ᱱᱚᱛᱮ ᱞᱮ ᱦᱮᱡ ᱮᱱᱟ, ᱚᱱᱟ ᱵᱟᱹᱜᱤ ᱠᱟᱛᱮ᱾ ᱛᱚ ᱤᱧᱟᱹᱜ ᱠᱟᱹᱦᱱᱤ ᱤᱧ ᱠᱷᱩᱫ ᱚᱞ ᱫᱤᱧ, ᱚᱱᱟ ᱫᱚ ᱢᱟᱱᱮ ᱤᱧᱟᱹᱜ ᱠᱟᱹᱦᱱᱤ ᱤᱧ ᱡᱟᱦᱟᱸᱭᱤᱧ ᱠᱟᱹᱢᱤᱭᱮᱫᱟ, ᱤᱧ ᱨᱮᱱ ᱢᱟᱹᱞᱤᱠ, ᱩᱱᱤ ᱵᱟᱭ ᱚᱞᱟᱭ᱾ ᱚᱱᱟ ᱠᱟᱹᱦᱱᱤ ᱫᱚ ᱪᱮᱛᱟᱱ ᱨᱮ ᱢᱟᱹᱞᱤᱠ ᱢᱮᱱᱟᱭᱟ, ᱩᱱᱤᱭ ᱚᱞᱟᱭ, ᱪᱟᱸᱫᱚ ᱵᱚᱸᱜᱟᱭ ᱚᱞᱟᱭ᱾ ᱛᱚ ᱚᱱᱟ ᱠᱷᱟᱹᱛᱤᱨ ᱢᱤᱫ ᱠᱚᱫᱚᱢ ᱞᱟᱦᱟ ᱠᱟᱛᱮ ᱦᱮᱡ ᱠᱟᱛᱮ ᱱᱚᱛᱮ ᱱᱚᱰᱮ ᱦᱮᱡ ᱠᱟᱱᱟ᱾ ᱱᱚᱰᱮ ᱚᱵᱚᱥᱥᱳᱭ ᱡᱟᱭᱜᱟ ᱦᱚᱸ ᱴᱷᱤᱠ ᱜᱮᱭᱟ, ᱦᱟᱸᱰᱮ ᱞᱮᱠᱟ ᱫᱚ ᱨᱩᱢ ᱫᱚ ᱵᱟᱹᱱᱩᱜᱼᱟ᱾ ᱚᱵᱚᱥᱥᱳᱭ ᱦᱟᱸᱰᱮ ᱫᱚ ᱟᱞᱮ ᱵᱷᱟᱲᱟ ᱨᱩᱢ ᱛᱮᱞᱮ ᱛᱟᱦᱮᱱ ᱠᱟᱱ ᱛᱟᱦᱮᱱᱟ ᱢᱟᱹᱦᱱᱟᱹ 12,000, ᱟᱨ ᱱᱚᱰᱮ ᱫᱚ ᱯᱷᱨᱤ ᱜᱮᱭᱟ ᱨᱩᱢ ᱴᱟᱜ᱾ ᱱᱟᱦᱟᱜ ᱛᱟᱭᱚᱢ ᱛᱤᱧ ᱩᱫᱩᱜ ᱟᱯᱮᱭᱟ ᱨᱩᱢ ᱠᱚ᱾ ᱱᱚᱜᱼᱚ ᱱᱚᱝᱠᱟ ᱜᱮ ᱢᱮᱱᱟᱜᱼᱟ, ᱤᱱᱟᱹᱜ ᱟᱨᱚ ᱤᱭᱟᱹ ᱵᱟᱹᱱᱩᱜᱼᱟ, ᱟᱨ ᱤᱱᱟᱹᱜ ᱴᱤᱯ ᱴᱚᱯ ᱵᱟᱹᱱᱩᱜᱼᱟ ᱨᱩᱢ ᱠᱚ᱾ ᱛᱚ ᱱᱚᱛᱮᱱᱟᱜ ᱡᱟᱭᱜᱟ ᱠᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱛᱮ ᱪᱟᱞᱟᱜ ᱞᱟᱹᱜᱤᱫ ᱱᱟᱦᱟᱜ ᱦᱟᱱᱛᱮ ᱧᱮᱞᱚᱜ ᱠᱟᱱᱟ, ᱚᱱᱛᱮ ᱪᱟᱞᱟᱜ ᱞᱟᱹᱜᱤᱫ ᱨᱩᱢ ᱤᱧ ᱫᱮᱠᱷᱟᱣ ᱟᱯᱮᱭᱟ ᱱᱟᱦᱟᱜ ᱛᱟᱭᱚᱢ ᱛᱮ ᱱᱟᱦᱟᱜ ᱤᱧ᱾ ᱟᱨ ᱱᱚᱜᱼᱚ ᱱᱚᱸᱰᱮ ᱧᱮᱞ ᱫᱟᱲᱮᱭᱟᱜ ᱠᱟᱱᱟ ᱯᱮ ᱪᱟ ᱫᱚ, ᱪᱟ ᱠᱚ ᱱᱚᱰᱮ ᱧᱟᱢᱚᱜ ᱜᱮᱭᱟ᱾ ᱛᱚ ᱠᱟᱹᱴᱤᱡ ᱫᱚᱠᱟᱱᱤᱧ ᱪᱟᱞᱟᱜ ᱠᱟᱱᱟ, ᱫᱚᱠᱟᱱᱤᱧ ᱪᱟᱞᱟᱜ ᱠᱟᱱᱟ ᱱᱟᱦᱟᱜ᱾ ᱢᱟᱱᱮ ᱱᱤᱛᱚᱝ 7:30 ᱵᱟᱡᱟᱜ ᱠᱟᱱᱟ᱾ ᱟᱨ ᱱᱚᱰᱮᱱᱟᱜ ᱱᱚᱝᱠᱟ ᱵᱩᱜᱲᱤ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱚᱱᱟ ᱫᱚ ᱵᱩᱜᱲᱤ ᱫᱟᱨᱮ ᱠᱟᱱᱟ᱾ ᱱᱚᱣᱟ ᱫᱚ ᱫᱤᱜᱷᱚᱞ ᱫᱤᱜᱷᱚᱞ ᱵᱩᱜᱲᱤ ᱡᱮ ᱦᱩᱭᱩᱜ ᱜᱮᱭᱟ, ᱚᱱᱟ ᱵᱩᱜᱲᱤ ᱠᱟᱱᱟ ᱚᱱᱟ᱾ ᱟᱨ ᱱᱚᱜᱼᱚᱱᱛᱮ ᱱᱩᱠᱩ ᱪᱟ ᱫᱟᱜ ᱠᱚ ᱧᱩᱭᱮᱫᱟ᱾ ᱤᱧ ᱱᱟᱦᱟᱜ ᱦᱟᱱᱟ ᱞᱟᱦᱟ ᱥᱮᱱᱟᱜ ᱫᱚᱠᱟᱱᱤᱧ ᱪᱟᱞᱟᱣ ᱦᱤᱡᱩᱜ ᱠᱟᱱᱟ᱾ ᱱᱚᱜᱼᱚ ᱱᱚᱣᱟ ᱫᱚ ᱢᱮᱱ ᱨᱳᱰ ᱠᱟᱱᱟ, ᱱᱚᱝᱠᱟ ᱛᱮ ᱧᱮᱞ ᱫᱟᱲᱮᱭᱟᱜ ᱠᱟᱱᱟ ᱯᱮ, ᱢᱮᱱ ᱨᱳᱰ ᱠᱟᱱᱟ ᱱᱚᱣᱟ᱾ ᱟᱨ ᱱᱚᱛᱮ ᱫᱚ ᱱᱚᱣᱟ ᱠᱚ ᱱᱚᱝᱠᱟ ᱢᱮᱱᱟᱜᱼᱟ᱾ ᱛᱚ ᱦᱟᱸᱰᱮ ᱠᱷᱚᱡ ᱦᱮᱡ ᱱᱟᱞᱮ, ᱦᱮᱡ ᱱᱟᱞᱤᱧ ᱵᱟᱱᱟ ᱦᱚᱲ ᱜᱮ ᱱᱚᱰᱮ᱾ ᱛᱚ ᱦᱟᱸᱰᱮ ᱞᱮ ᱧᱟᱢᱮᱫ ᱛᱟᱦᱮᱱᱟ ᱢᱤᱫ ᱫᱤᱱ ᱨᱮ 1200 ᱠᱟᱛᱮ᱾ 1200 ᱠᱟᱛᱮ ᱧᱟᱢ ᱞᱮᱠᱷᱟᱡ ᱦᱚᱸ ᱛᱚ ᱡᱚᱢ ᱧᱩ ᱨᱮᱱᱟᱜ ᱠᱷᱚᱨᱪᱟ ᱛᱟᱦᱮᱸ ᱞᱮᱱᱟ, ᱛᱟᱨᱯᱚᱨᱮ ᱟᱨᱚ ᱢᱟᱹᱦᱱᱟᱹ ᱨᱮ ᱨᱩᱢ ᱵᱷᱟᱲᱟ ᱮᱢ ᱞᱟᱹᱜᱤᱫ᱾ ᱟᱨ ᱱᱚᱰᱮ ᱫᱚ ᱵᱟᱹᱱᱩᱜᱼᱟ ᱨᱩᱢ ᱵᱷᱟᱲᱟ ᱪᱷᱟᱲᱟ ᱮᱢ ᱞᱟᱹᱜᱤᱫ᱾ ᱧᱮᱞ ᱫᱟᱲᱮᱭᱟᱜ ᱠᱟᱱᱟ ᱯᱮ, ᱨᱩᱢ ᱵᱷᱟᱲᱟ ᱠᱚ ᱮᱢ ᱵᱟᱝ ᱦᱩᱭᱩᱜᱼᱟ, ᱟᱨ ᱠᱷᱟᱹᱞᱤ ᱱᱚᱰᱮ ᱡᱚᱢ ᱧᱩ ᱴᱟᱜ ᱜᱮ ᱱᱤᱡᱮᱨᱟᱜ ᱮᱢ ᱦᱩᱭᱩᱜᱼᱟ ᱱᱟᱦᱟᱜ᱾ ᱫᱮᱞᱟᱝ ᱞᱟᱦᱟ ᱥᱮᱫ ᱫᱚᱠᱟᱱ ᱵᱚᱱ ᱪᱟᱞᱟᱣ ᱞᱮᱜᱮ ᱱᱟᱦᱟᱜ, ᱫᱚᱠᱟᱱ ᱠᱷᱚᱱ ᱨᱩᱣᱟᱹᱲ ᱦᱤᱡᱩᱜ ᱡᱚᱠᱷᱚᱡ ᱟᱨᱚ ᱱᱟᱦᱟᱜ ᱨᱚᱯᱚᱲᱟᱵᱚᱱ᱾ ᱟᱨ ᱥᱟᱢᱟᱱ ᱦᱟᱛᱟᱣ ᱠᱟᱛᱮ ᱱᱚᱜᱼᱚ ᱱᱚᱝᱠᱟ ᱨᱩᱣᱟᱹᱲ ᱪᱟᱞᱟᱜ ᱠᱟᱱᱟ᱾ ᱦᱟᱱᱮ ᱦᱟᱸᱰᱮ ᱛᱟᱦᱮᱸ ᱞᱮᱱᱟ ᱫᱚᱠᱟᱱ ᱴᱟᱜ, ᱦᱟᱱᱮ ᱜᱟᱹᱰᱤ ᱠᱚ ᱨᱩᱠᱷᱟᱹᱣ ᱠᱟᱱᱟ ᱚᱱᱟ ᱴᱷᱮᱡ ᱜᱮ᱾ ᱱᱚᱛᱮ ᱱᱚᱝᱠᱟ ᱢᱮᱱᱟᱜᱼᱟ, ᱥᱠᱩᱞ ᱵᱟᱥ ᱠᱚ ᱪᱟᱞᱟᱜ ᱠᱟᱱᱟ᱾ ᱱᱚᱣᱟ ᱫᱚ ᱢᱟᱱᱮ ᱢᱮᱱ ᱨᱳᱰ ᱫᱚ ᱵᱟᱝ ᱠᱟᱱᱟ, ᱞᱟᱦᱟ ᱥᱮᱫ ᱢᱮᱱᱟᱜ ᱞᱟᱹᱴᱩ ᱱᱮᱥᱱᱮᱞ ᱦᱟᱭᱣᱮ᱾ ᱱᱚᱣᱟ ᱫᱚ ᱚᱠᱟ ᱥᱮᱫ ᱟᱹᱛᱩ ᱠᱚ ᱥᱮᱫ ᱪᱟᱞᱟᱣ ᱠᱟᱱᱟ, ᱚᱱᱟ ᱟᱹᱞᱤ ᱠᱟᱱᱟ ᱯᱟᱪᱮᱫ᱾ ᱤᱧ ᱦᱚᱸ ᱱᱟᱣᱟ ᱜᱮ ᱵᱟᱹᱧ ᱢᱮᱱ ᱫᱟᱲᱮᱭᱟᱜ ᱠᱟᱱᱟ᱾ ᱛᱚ ᱚᱠᱟ ᱠᱚᱨᱮ ᱪᱟᱞᱟᱣ ᱠᱟᱱᱟ ᱱᱚᱣᱟ ᱟᱹᱞᱤ ᱫᱚ, ᱚᱱᱟ ᱤᱧ ᱦᱚᱸ ᱵᱟᱹᱧ ᱵᱟᱲᱟᱭᱟ᱾ ᱱᱚᱜᱼᱚ ᱱᱚᱰᱮ ᱥᱤᱢ ᱠᱚᱠᱚ ᱢᱟᱜ ᱠᱚᱜᱮᱭᱟ ᱱᱚᱰᱮ᱾ ᱱᱤᱛᱚᱝ ᱫᱚ ᱵᱚᱱᱫ ᱜᱮᱭᱟ ᱱᱟᱦᱟᱜ, ᱛᱟᱭᱚᱢ ᱛᱮ ᱠᱷᱩᱞᱟᱹᱣ ᱟᱠᱚ ᱱᱟᱦᱟᱜ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱡᱟᱭᱜᱟ ᱠᱚ, ᱱᱚᱣᱟ ᱠᱚᱫᱚ ᱦᱳᱴᱮᱞ ᱠᱟᱱᱟ᱾ ᱱᱚᱣᱟ ᱫᱚ ᱚᱰᱟᱨ ᱮᱢ ᱜᱮᱭᱟ ᱠᱚ, ᱡᱟᱦᱟᱸ ᱠᱚᱨᱮ ᱠᱳᱢᱯᱟᱱᱤ ᱠᱚᱨᱮ, ᱯᱷᱮᱠᱴᱨᱤ ᱠᱚ ᱰᱮᱞᱤ ᱰᱮᱞᱤ ᱪᱟᱞᱟᱜ ᱜᱮᱭᱟ᱾ ᱱᱚᱣᱟ ᱠᱚᱨᱮ ᱵᱚᱦᱩᱛ ᱯᱷᱮᱠᱴᱨᱤ ᱠᱚ, ᱠᱳᱢᱯᱟᱱᱤ ᱠᱚ ᱢᱮᱱᱟᱜᱼᱟ, ᱧᱮᱞ ᱫᱟᱲᱮᱭᱟᱜᱼᱟ ᱯᱮ ᱱᱟᱦᱟᱜ᱾ ᱱᱚᱣᱟ ᱫᱚ ᱛᱨᱤᱯᱩᱨ ᱢᱮᱛᱟᱜᱼᱟ ᱠᱚ᱾ ᱱᱚᱰᱮ ᱛᱨᱤᱯᱩᱨ ᱨᱮᱫᱚ ᱱᱚᱰᱮ ᱵᱚᱦᱩᱛ ᱞᱩᱜᱽᱲᱤᱡ ᱠᱳᱢᱯᱟᱱᱤ, ᱜᱟᱨᱢᱮᱱᱴᱥ ᱠᱳᱢᱯᱟᱱᱤ ᱠᱚ ᱵᱚᱦᱩᱛ ᱢᱮᱱᱟᱜᱼᱟ ᱱᱚᱰᱮ᱾ ᱟᱵᱚ ᱢᱟᱱᱮ ᱟᱥᱟᱢ ᱠᱷᱚᱡ, ᱟᱵᱚ ᱡᱟᱦᱟᱸ ᱵᱟᱝᱜᱟᱞ, ᱚᱱᱟ ᱩᱲᱤᱥᱥᱟ ᱠᱚᱨᱮ ᱠᱷᱚᱡ, ᱡᱚᱛᱚ ᱥᱮᱫ ᱠᱷᱚᱡ ᱠᱚ ᱱᱚᱰᱮ ᱦᱚᱲ ᱠᱚ ᱦᱮᱡ ᱦᱤᱡᱩᱜ ᱜᱮᱭᱟ᱾ ᱟᱭᱢᱟ ᱵᱷᱤᱲ ᱢᱮᱱᱟᱜ ᱠᱚᱣᱟ ᱱᱚᱛᱮ ᱨᱮ᱾ ᱱᱚᱰᱮ ᱚᱱᱟ ᱠᱚᱨᱮᱱ ᱦᱚᱲ ᱛᱟᱦᱮᱸ ᱛᱟᱦᱮᱸ ᱛᱮ ᱱᱚᱰᱮ ᱜᱟᱹᱰᱤ ᱥᱟᱹᱲᱤ ᱠᱚᱠᱚ ᱦᱟᱛᱟᱣ ᱠᱟᱜᱼᱟ᱾ ᱱᱚᱰᱮ ᱜᱮ ᱵᱟᱭᱤᱠ ᱥᱟᱭᱤᱠ ᱠᱚ ᱧᱟᱢᱚᱜ ᱜᱮᱭᱟ ᱠᱚ ᱱᱟᱦᱟᱜ᱾ ᱡᱟᱭᱜᱟ ᱫᱚ ᱟᱵᱚᱣᱟᱜ ᱡᱟᱦᱟᱸ ᱥᱮᱫ ᱟᱥᱟᱢ ᱚᱱᱛᱮ ᱞᱮᱠᱟ ᱫᱚ ᱵᱟᱹᱱᱩᱜᱼᱟ ᱡᱟᱭᱜᱟ᱾ ᱱᱚᱣᱟ ᱫᱚ ᱚᱞᱚᱯ ᱢᱟᱱᱮ ᱰᱤᱯᱷᱟᱨᱮᱱᱴ ᱜᱮᱭᱟ᱾ ᱱᱚᱛᱮ ᱦᱚᱲ ᱠᱚᱦᱚᱸ ᱠᱚ ᱰᱤᱯᱷᱟᱨᱮᱱᱴ ᱜᱮᱭᱟ᱾ ᱱᱚᱛᱮ ᱫᱚ ᱛᱟᱢᱤᱞ, ᱱᱚᱣᱟ ᱫᱚ ᱛᱟᱢᱤᱞ ᱠᱟᱱᱟ᱾ ᱞᱟᱦᱟᱛᱮ ᱦᱟᱸᱰᱮ ᱛᱟᱦᱮᱸ ᱞᱮᱱᱟ, ᱚᱱᱟ ᱫᱚ ᱠᱮᱨᱟᱞᱟ ᱛᱟᱦᱮᱸ ᱞᱮᱱᱟ, ᱢᱟᱞᱟᱭᱟᱞᱟᱢ ᱠᱚ ᱨᱚᱲᱟ᱾ ᱱᱚᱰᱮ ᱫᱚ ᱛᱟᱢᱤᱞ, ᱛᱟᱢᱤᱞ ᱛᱮᱠᱚ ᱨᱚᱲᱟ᱾ ᱢᱟᱱᱮ ᱮᱯᱲᱤ ᱤᱨᱠᱮ, ᱠᱷᱚᱵᱚᱨ ᱪᱮᱫ ᱞᱮᱠᱟ, ᱥᱟᱯᱴᱤᱭᱟ, ᱢᱟᱱᱮ ᱫᱟᱠᱟᱢ ᱡᱚᱢ ᱠᱮᱫᱟ, ᱚᱱᱮ ᱚᱱᱠᱟ ᱠᱚ ᱛᱟᱢᱤᱞ ᱠᱚᱫᱚ ᱠᱚ ᱨᱚᱲᱟ᱾ ᱟᱵᱚ ᱦᱚᱸ ᱠᱟᱹᱴᱤᱡ ᱠᱟᱹᱴᱤᱡ ᱛᱟᱢᱤᱞ ᱵᱷᱟᱥᱟ ᱫᱚᱵᱚᱱ ᱵᱟᱲᱟᱭ ᱜᱮᱭᱟ᱾ ᱞᱟᱦᱟᱛᱮ ᱛᱟᱢᱤᱞ ᱠᱚ ᱞᱚᱜᱚᱨ ᱠᱚ ᱛᱟᱦᱮᱸ ᱞᱮᱱ ᱛᱟᱵᱚᱱᱟ ᱠᱚᱭᱱᱟᱠᱩᱢᱟᱨᱤ ᱥᱮᱫ᱾ ᱠᱚᱭᱱᱟᱠᱩᱢᱟᱨᱤ ᱨᱮ ᱟᱵᱚᱨᱮᱱ ᱞᱚᱜᱚᱨ ᱠᱚᱦᱚᱸ ᱢᱮᱱᱟᱜ ᱠᱚᱣᱟ ᱱᱟᱦᱟᱜ, ᱚᱱᱛᱮ ᱢᱤᱫ ᱫᱤᱱ ᱵᱚᱱ ᱪᱟᱞᱟᱜᱼᱟ᱾ ᱟᱨ ᱱᱚᱰᱮ ᱢᱤᱫᱴᱮᱱ ᱫᱚᱠᱟᱱ, ᱱᱚᱸᱰᱮᱧ ᱪᱟᱞᱟᱣ ᱞᱟᱹᱜᱤᱫ ᱱᱟᱦᱟᱜ, ᱫᱚᱠᱟᱱ ᱨᱮ ᱢᱤᱫᱴᱮᱱ ᱥᱟᱢᱟᱱᱤᱧ ᱦᱟᱛᱟᱣ ᱞᱟᱹᱜᱤᱫ᱾ ᱵᱷᱤᱰᱤᱭᱳ ᱨᱮ ᱵᱮᱱᱟᱣ ᱜᱮ ᱛᱟᱦᱮᱱ ᱯᱮ, ᱟᱞᱚ ᱯᱮ ᱥᱠᱤᱯᱟ, ᱧᱮᱞ ᱛᱟᱵᱚᱱ ᱯᱮ ᱟᱵᱚᱣᱟᱜ ᱵᱞᱚᱜ ᱵᱷᱤᱰᱤᱭᱳ᱾ ᱟᱨ ᱱᱚᱸᱰᱮ ᱜᱮ ᱪᱟ ᱫᱟᱜ ᱧᱩ ᱠᱚᱞᱮ ᱦᱤᱡᱩᱜ ᱜᱮᱭᱟ ᱟᱞᱮ ᱫᱚ, ᱱᱚᱸᱰᱮ ᱜᱮ ᱪᱟ ᱫᱟᱜ ᱠᱚᱞᱮ ᱧᱩᱭ ᱜᱮᱭᱟ᱾ ᱱᱚᱣᱟ ᱜᱮ ᱫᱚᱠᱟᱱ ᱚᱲᱟᱜ ᱫᱚ ᱠᱟᱱᱟ᱾ ᱱᱚᱣᱟ ᱨᱩᱢ, ᱱᱚᱛᱮ ᱜᱮ ᱨᱩᱢ ᱢᱮᱱᱟᱜ ᱛᱟᱞᱮ, ᱚᱸᱰᱮ ᱠᱷᱚᱡ ᱜᱮ ᱢᱮᱱᱟᱜᱼᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱸᱰᱮ ᱜᱮ ᱪᱟ ᱫᱟᱜ ᱠᱚ ᱧᱩᱭ ᱜᱮᱭᱟᱞᱮ᱾ ᱱᱚᱜᱼᱚ ᱱᱚᱝᱠᱟᱛᱮ ᱪᱟᱞᱟᱜ ᱞᱟᱜᱮ᱾ ᱟᱨ ᱱᱚᱣᱟ ᱠᱚᱫᱚ ᱪᱮᱫ ᱠᱚ ᱨᱚᱦᱚᱭ ᱠᱟᱫᱟ, ᱤᱧ ᱛᱚ ᱵᱟᱹᱧ ᱢᱮᱱ ᱫᱟᱲᱮᱭᱟᱜ ᱠᱟᱱᱟ᱾ ᱯᱮ ᱩᱨᱩᱢ ᱫᱟ ᱠᱷᱟᱡ ᱠᱟᱹᱴᱤᱡ ᱜᱟᱱ ᱠᱚᱢᱮᱱᱴ ᱛᱮ ᱞᱟᱹᱭ ᱟᱯᱮ ᱛᱚ, ᱱᱚᱣᱟ ᱫᱚ ᱪᱮᱫ ᱠᱟᱱᱟ ᱢᱮᱱᱛᱮ᱾ ᱤᱧ ᱦᱚᱸ ᱵᱟᱹᱧ ᱩᱨᱩᱢ ᱫᱟᱲᱮᱭᱟᱜ ᱠᱟᱱᱟ᱾ ᱚᱱᱟ ᱫᱚ ᱫᱟᱝ ᱵᱩᱫᱤ ᱞᱮᱠᱟ ᱦᱚᱸ ᱧᱮᱞᱚᱜ ᱠᱟᱱᱟ, ᱜᱷᱟᱸᱜᱽᱨᱟ ᱠᱟᱱᱟ ᱥᱮ ᱪᱮᱫ ᱠᱟᱱᱟ ᱡᱮᱱᱚ, ᱤᱧ ᱦᱚᱸ ᱵᱟᱹᱧ ᱩᱨᱩᱢ ᱫᱟᱲᱮᱭᱟᱜ ᱠᱟᱱᱟ᱾ ᱟᱨ ᱛᱤᱱ ᱠᱷᱚᱡ ᱫᱚ ᱜᱟᱛᱮ ᱠᱚ, ᱨᱤᱞ ᱵᱷᱤᱰᱤᱭᱳ ᱠᱚᱫᱚ ᱢᱟᱱᱮ ᱵᱮᱥᱤ ᱫᱚ ᱵᱟᱝ ᱦᱤᱡᱩᱜᱼᱟ ᱠᱤ ᱡᱟᱱ, ᱤᱧ ᱥᱮᱫ ᱠᱷᱚᱡ ᱚᱱᱟ ᱢᱟᱹᱯᱤᱧ ᱠᱷᱚᱡᱚᱜ ᱠᱟᱱᱟ᱾ ᱛᱚ ᱦᱤᱡᱩᱜᱼᱟ ᱥᱚᱢᱚᱭ ᱥᱚᱢᱚᱭ ᱨᱮᱦᱚᱸ ᱢᱤᱫᱴᱮᱱ ᱵᱟᱨᱭᱟ ᱨᱤᱞ ᱵᱷᱤᱰᱤᱭᱳ ᱦᱚᱸ᱾ ᱛᱚ ᱱᱤᱛᱚᱝ ᱫᱚ ᱟᱨᱚ ᱠᱟᱹᱢᱤ ᱵᱷᱤᱰᱤᱭᱳ ᱠᱚᱜᱮᱧ ᱩᱫᱩᱜᱟ ᱱᱟᱦᱟᱜ᱾ ᱛᱚ ᱪᱮᱫ ᱞᱮᱠᱟ ᱞᱮ ᱠᱟᱹᱢᱤ ᱜᱮᱭᱟ, ᱪᱮᱫ ᱞᱮᱠᱟ ᱛᱟᱦᱮᱱ ᱜᱮᱭᱟᱞᱮ ᱱᱚᱰᱮ ᱛᱟᱢᱤᱞᱱᱟᱰᱩ ᱨᱮ᱾ ᱦᱟᱸᱰᱮ ᱢᱟᱛᱚ ᱥᱴᱮᱱᱰᱟᱨᱰ ᱨᱩᱢ ᱛᱟᱦᱮᱸ ᱞᱮᱱᱟ, ᱱᱚᱰᱮ ᱛᱚ ᱤᱱᱟᱹᱜ ᱥᱴᱮᱱᱰᱟᱨᱰ ᱵᱟᱹᱱᱩᱜᱼᱟ᱾ ᱛᱚ ᱨᱩᱢ ᱨᱮᱱᱟᱜ ᱪᱮᱫ ᱯᱚᱭᱥᱟ ᱞᱟᱜᱮ, ᱵᱟᱦᱨᱮ ᱫᱤᱥᱚᱢ ᱦᱮᱡ ᱞᱮᱠᱷᱟᱡ ᱯᱚᱭᱥᱟ ᱞᱟᱜᱮ᱾ ᱛᱚ ᱦᱟᱸᱰᱮ ᱫᱚᱞᱮ ᱠᱟᱹᱢᱤᱭᱮᱫ ᱛᱟᱦᱮᱱᱟ 1200 ᱴᱟᱠᱟ ᱠᱟᱛᱮᱫ᱾ ᱛᱚ ᱨᱩᱢ ᱵᱷᱟᱲᱟ ᱠᱚ ᱮᱢ ᱠᱟᱛᱮᱫ ᱵᱚᱦᱩᱛ ᱠᱚᱢᱛᱤ ᱜᱮ ᱯᱚᱭᱥᱟ ᱧᱟᱢᱚᱜ ᱠᱟᱱ ᱛᱟᱦᱮᱱᱟ ᱦᱟᱛ ᱨᱮ᱾ ᱟᱨ ᱱᱚᱰᱮ ᱫᱚ ᱨᱩᱢ ᱵᱷᱟᱲᱟ ᱠᱚ ᱮᱢ ᱵᱟᱝ ᱦᱩᱭᱩᱜᱼᱟ᱾ ᱛᱚ ᱱᱚᱰᱮ ᱫᱚ ᱯᱚᱭᱥᱟ ᱡᱟᱹᱥᱛᱤ ᱜᱮ ᱛᱟᱦᱮᱱᱟ, ᱚᱱᱟ ᱠᱷᱟᱹᱛᱤᱨ ᱦᱮᱡ ᱦᱩᱭ ᱠᱟᱱᱟ᱾ ᱛᱚ ᱪᱚᱞᱚ ᱛᱚᱵᱮ ᱨᱩᱢᱤᱧ ᱩᱫᱩᱜ ᱟᱵᱚᱱᱟ ᱱᱟᱦᱟᱜ᱾ ᱵᱷᱤᱰᱤᱭᱳ ᱨᱮᱜᱮ ᱛᱟᱦᱮᱱ ᱯᱮ᱾ ᱛᱮᱦᱮᱧᱟᱜ ᱵᱷᱤᱰᱤᱭᱳ ᱫᱚ ᱟᱨᱚ ᱦᱚᱸ ᱢᱮᱱᱤᱧ, ᱛᱚ ᱪᱤᱠᱟᱹᱛᱮ ᱤᱧ ᱫᱚ ᱠᱤᱥᱟᱹᱬ ᱦᱚᱲ ᱵᱟᱝ ᱠᱟᱹᱱᱟᱹᱧ, ᱚᱱᱟ ᱵᱷᱤᱰᱤᱭᱳ ᱫᱟᱨᱟᱭ ᱛᱮᱜᱮᱧ ᱢᱮᱛᱟ ᱯᱮ ᱠᱟᱱᱟ, ᱤᱧ ᱵᱚᱦᱩᱛ ᱨᱮᱸᱜᱮᱡ ᱚᱲᱟᱜ ᱨᱮᱱ ᱠᱟᱹᱱᱟᱹᱧ᱾ ᱛᱚ ᱢᱳᱵᱟᱭᱤᱞ ᱤᱧ ᱦᱟᱛᱟᱣ ᱠᱟᱹᱫᱟᱹᱧ, ᱱᱚᱣᱟ ᱵᱚᱦᱩᱛ ᱠᱚᱥᱴᱚ ᱢᱚᱥᱴᱚ ᱛᱤᱧ ᱦᱟᱛᱟᱣ ᱠᱟᱫᱟ ᱵᱟᱹᱨᱩ᱾ ᱢᱳᱵᱟᱭᱤᱞ ᱴᱟ ᱤᱱᱟᱹᱜ ᱫᱟᱹᱢᱤ ᱦᱚᱸ ᱵᱟᱝ ᱠᱟᱱ ᱛᱤᱧᱟᱹ, ᱵᱷᱤᱰᱤᱭᱳ ᱠᱚ ᱢᱟᱱᱮ ᱵᱮᱱᱟᱣ ᱞᱟᱹᱜᱤᱫ ᱫᱚ ᱴᱷᱤᱠ ᱜᱮᱭᱟ᱾ ᱛᱚ ᱟᱨ ᱱᱚᱣᱟ ᱫᱚ ᱦᱩᱭᱩᱜ ᱠᱟᱱᱟ ᱠᱟᱵᱟᱲ, ᱱᱚᱣᱟ ᱞᱟᱦᱟ ᱨᱮᱜᱮ ᱱᱚᱜᱼᱚ ᱱᱚᱝᱠᱟ ᱢᱮᱱᱟᱜ ᱛᱟᱞᱮᱭᱟ᱾ ᱱᱚᱸᱰᱮ ᱧᱮᱞ ᱫᱟᱲᱮᱭᱟᱜ ᱠᱟᱱᱟ ᱯᱮ, ᱱᱚᱣᱟ ᱜᱮ ᱨᱩᱢ ᱠᱟᱱ ᱛᱟᱞᱮᱭᱟ᱾ ᱨᱩᱢ ᱫᱚ ᱱᱚᱣᱟ ᱜᱮ ᱠᱟᱱᱟ ᱟᱞᱮᱭᱟᱜ᱾ ᱮᱠ ᱥᱮᱠᱮᱱᱰ ᱨᱚᱠᱷᱟᱜ ᱯᱮ᱾ ᱯᱩᱱ ᱦᱚᱲ ᱢᱮᱱᱟᱜ ᱞᱮᱭᱟ, ᱱᱚᱸᱰᱮ ᱜᱮᱞᱮ ᱜᱤᱛᱤᱡ ᱜᱮᱭᱟ᱾ ᱛᱚ ᱨᱩᱢ ᱠᱚ ᱧᱮᱞ ᱠᱟᱛᱮ ᱟᱞᱚᱯᱮ ᱟᱹᱲᱤᱥᱚᱜᱼᱟ᱾ ᱟᱨ ᱱᱚᱛᱮ ᱫᱚ ᱯᱷᱮᱢᱮᱞᱤ ᱢᱮᱱᱟᱜ ᱠᱤᱱᱟ ᱵᱟᱨᱭᱟ, ᱩᱱᱠᱤᱱ ᱠᱤᱱ ᱛᱟᱦᱮᱱ ᱜᱮᱭᱟ᱾ ᱦᱟᱱᱮ ᱦᱟᱸᱰᱮ ᱟᱹᱨᱩᱵ ᱥᱟᱯᱷᱟᱜ ᱠᱟᱱᱟᱭ ᱩᱱᱤ ᱢᱤᱫ ᱦᱚᱲ᱾ ᱱᱚᱝᱠᱟ ᱜᱟᱹᱲᱤ ᱠᱚ ᱢᱮᱱᱟᱜᱼᱟ᱾ ᱱᱚᱣᱟ ᱠᱚᱜᱮᱞᱮ ᱵᱮᱱᱟᱣᱟ ᱱᱟᱦᱟᱜ᱾ ᱱᱚᱸᱰᱮ ᱠᱚ ᱵᱮᱱᱟᱣᱟ᱾ ᱱᱚᱸᱰᱮ ᱱᱩᱠᱤᱱ ᱵᱟᱨᱭᱟ, ᱱᱩᱠᱤᱱ ᱯᱷᱮᱢᱮᱞᱤ ᱢᱮᱱᱟᱜ ᱠᱤᱱᱟ, ᱩᱱᱠᱤᱱ ᱠᱤᱱ ᱵᱮᱱᱟᱣ ᱜᱮᱭᱟ᱾ ᱦᱟᱱᱮ ᱦᱟᱸᱰᱮ ᱫᱩᱲᱩᱵ ᱠᱟᱱᱟᱭ, ᱵᱤᱦᱟᱨ ᱨᱮᱱ ᱠᱟᱱᱟ ᱠᱤᱱ᱾ ᱛᱚ ᱟᱞᱮ ᱫᱚ ᱦᱟᱱᱮ ᱦᱟᱱᱟᱴᱟᱜ ᱨᱮᱞᱮ ᱵᱮᱱᱟᱣᱟ᱾ ᱟᱨ ᱱᱤᱛᱚᱝ ᱢᱟ ᱫᱟᱠᱟ ᱡᱚᱢᱟ, ᱫᱟᱠᱟ ᱡᱚᱢ ᱠᱟᱛᱮ ᱠᱟᱹᱢᱤ ᱨᱮ ᱞᱟᱜᱟᱜᱼᱟ᱾ ᱟᱹᱣᱨᱤᱭᱮ ᱡᱚᱢᱟ ᱱᱟᱦᱟᱜ ᱱᱤᱛᱚᱝ᱾ ᱡᱟᱹᱯᱤᱫ ᱵᱟᱝ ᱪᱟᱵᱟ ᱞᱮᱱᱟ ᱥᱮ ᱪᱮᱫ? ᱱᱩᱭ ᱫᱚ ᱞᱮᱴ ᱛᱮᱜᱮ ᱵᱮᱨᱮᱫ ᱠᱟᱱᱟᱭ᱾ ᱤᱧ ᱫᱚ ᱥᱮᱛᱟᱜ ᱨᱮ ᱵᱮᱨᱮᱫ ᱠᱟᱛᱮ ᱫᱟᱠᱟ ᱩᱛᱩᱧ ᱤᱥᱤᱱ ᱠᱮᱫᱟ᱾ ᱱᱚᱜᱼᱚ ᱱᱚᱝᱠᱟ ᱫᱟᱜ ᱱᱚᱰᱮ ᱢᱮᱱᱟᱜᱼᱟ, ᱢᱚᱪᱟ ᱠᱚ ᱦᱩᱛᱩᱢᱚᱜ ᱞᱟᱹᱜᱤᱫ ᱱᱚᱰᱮ ᱜᱮ᱾ ᱫᱟᱜ ᱨᱮᱱᱟᱜ ᱠᱚᱥᱴᱚ ᱫᱚ ᱵᱟᱹᱱᱩᱜᱼᱟ ᱱᱚᱰᱮ, ᱫᱟᱜ ᱚᱵᱚᱥᱥᱳᱭ ᱯᱩᱨᱟᱹ ᱜᱮ ᱢᱮᱱᱟᱜᱼᱟ᱾ ᱛᱚ ᱴᱷᱤᱠ ᱜᱮᱭᱟ ᱜᱟᱛᱮ ᱠᱚ, ᱫᱟᱠᱟ ᱡᱚᱢ ᱞᱮᱜᱮ ᱱᱟ ᱱᱟᱦᱟᱜ᱾ ᱵᱷᱤᱰᱤᱭᱳ ᱨᱮᱜᱮ ᱛᱟᱦᱮᱱ ᱯᱮ ᱟᱨ ᱩᱫᱩᱜ ᱟᱯᱮᱧ ᱪᱮᱫ ᱞᱮᱠᱟ ᱞᱮ ᱵᱮᱱᱟᱣᱟ ᱱᱟᱦᱟᱜ᱾ ᱱᱚᱜᱼᱚ ᱱᱚᱝᱠᱟ ᱧᱮᱞᱚᱜᱼᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱟᱨ ᱠᱟᱞᱟᱨᱤᱝ ᱟᱜ ᱦᱚᱸ ᱢᱮᱱᱟᱜᱼᱟ ᱱᱟᱦᱟᱜ, ᱠᱟᱞᱟᱨᱤᱝ ᱤᱧ ᱩᱫᱩᱜ ᱟᱯᱮᱭᱟ᱾ ᱱᱚᱣᱟ ᱫᱚ ᱪᱤᱠᱪᱟᱠ ᱠᱚ ᱢᱮᱛᱟᱜᱼᱟ, ᱠᱟᱹᱴᱤᱡ ᱠᱟᱹᱴᱤᱡ ᱜᱮᱭᱟ ᱱᱚᱜᱼᱚ ᱱᱚᱝᱠᱟ᱾ ᱱᱚᱣᱟ ᱫᱚ ᱨᱟᱪᱟ ᱨᱮᱠᱚ ᱞᱟᱜᱟᱣᱟ, ᱡᱟᱦᱟᱸ ᱨᱟᱪᱟ ᱢᱟᱱᱮ ᱱᱚᱛᱮ ᱚᱲᱟᱜ ᱠᱚᱨᱮ, ᱚᱱᱠᱟ ᱵᱟᱦᱨᱮ ᱠᱚᱨᱮ ᱠᱚ ᱨᱟᱪᱟ ᱨᱮᱠᱚ ᱞᱟᱜᱟᱣ ᱜᱮᱭᱟ, ᱡᱮ ᱵᱟᱝ ᱞᱚᱥᱚᱜᱚᱜ ᱠᱷᱟᱹᱛᱤᱨ᱾ ᱱᱚᱛᱮ ᱨᱮᱱ ᱦᱚᱲ ᱫᱚ ᱦᱩᱲᱩ ᱠᱚ ᱵᱟᱠᱚ ᱠᱷᱮᱛᱤᱭᱟ ᱛᱚ, ᱚᱱᱟ ᱠᱷᱟᱹᱛᱤᱨ ᱱᱚᱜᱼᱚ ᱱᱚᱝᱠᱟᱱᱟᱜ ᱠᱚ ᱞᱟᱜᱟᱣᱟ᱾ ᱥᱚᱵ ᱦᱚᱲ ᱵᱟᱠᱚ ᱞᱟᱜᱟᱣ ᱜᱮᱭᱟ, ᱡᱟᱦᱟᱸᱭ ᱴᱷᱮᱡ ᱯᱚᱭᱥᱟ ᱠᱚ ᱢᱮᱱᱟᱜᱼᱟ, ᱰᱤᱡᱟᱭᱤᱱ ᱰᱤᱡᱟᱭᱤᱱ ᱨᱮᱱᱟᱜ, ᱚᱠᱟᱴᱟᱜ ᱚᱠᱟᱭ ᱰᱤᱡᱟᱭᱤᱱᱮ ᱠᱩᱥᱤᱭᱟᱜᱼᱟᱭ, ᱚᱱᱟ ᱠᱚ ᱞᱟᱜᱟᱣᱟ᱾ ᱱᱚᱣᱟ ᱜᱮᱞᱮ ᱠᱟᱹᱢᱤᱭᱮᱫᱼᱟ᱾ ᱱᱚᱸᱰᱮ ᱧᱮᱞ ᱫᱟᱲᱮᱭᱟᱜ ᱠᱟᱱᱟ ᱠᱟᱞᱟᱨ ᱨᱮᱱᱟᱜ᱾ ᱛᱚ ᱦᱟᱸᱰᱮ ᱞᱮ ᱛᱟᱦᱮᱸ ᱞᱮᱱᱟ, ᱚᱸᱰᱮ ᱫᱚ ᱞᱟᱹᱴᱩ ᱞᱟᱹᱴᱩᱣᱟᱜ ᱜᱮᱠᱚ ᱵᱮᱱᱟᱣᱮᱫ ᱛᱟᱦᱮᱱᱟ᱾ ᱛᱚ ᱱᱚᱸᱰᱮ ᱫᱚ ᱤᱱᱟᱹᱜ ᱞᱟᱹᱴᱩ ᱞᱟᱹᱴᱩᱣᱟᱜ ᱵᱟᱹᱱᱩᱜᱼᱟ ᱵᱟᱹᱨᱩ᱾ ᱱᱚᱸᱰᱮ ᱫᱚ ᱴᱷᱤᱠᱟᱹ ᱜᱮᱭᱟ᱾ ᱛᱚ ᱠᱟᱹᱢᱤ ᱞᱟᱜᱟᱜ ᱟᱞᱮ ᱱᱟᱦᱟᱜ, ᱥᱤᱢᱤᱴ ᱟᱹᱜᱩ ᱪᱟᱞᱟᱣ ᱠᱟᱱᱟᱭ᱾ ᱛᱚ ᱥᱤᱢᱤᱴ ᱦᱤᱡᱩᱜ ᱠᱟᱱᱟ ᱱᱟᱦᱟᱜ, ᱱᱤᱛᱚᱝ ᱞᱟᱜᱟᱜ ᱟᱞᱮ᱾ ᱮᱠᱫᱚᱢ ᱢᱟᱱᱮ ᱦᱟᱸᱰᱮ ᱛᱟᱦᱮᱸ ᱞᱮᱱᱟ, ᱦᱟᱸᱰᱮ ᱨᱮᱱ ᱦᱚᱲ ᱠᱚ ᱥᱩᱞᱩᱡ ᱢᱟᱱᱮ ᱵᱮᱥ ᱵᱩᱡᱩᱜ ᱠᱟᱱ ᱛᱟᱦᱮᱱᱟ ᱛᱟᱦᱮᱸ ᱵᱟᱲᱟ ᱫᱚ, ᱢᱟᱱᱮ ᱩᱯᱨᱩᱢ ᱵᱟᱲᱟ ᱡᱚᱛᱚ ᱦᱚᱲ ᱥᱩᱞᱩᱡ ᱜᱮ ᱛᱟᱦᱮᱸ ᱞᱮᱱᱟ᱾ ᱛᱚ ᱱᱚᱝᱠᱟ ᱚᱵᱚᱥᱛᱷᱟ ᱦᱮᱡ ᱦᱩᱭᱱᱟ ᱡᱮ ᱢᱟᱱᱮ ᱚᱸᱰᱮ ᱵᱟᱞᱮ ᱛᱟᱦᱮᱸ ᱵᱟᱲᱟ ᱞᱮᱱᱟ, ᱚᱸᱰᱮ ᱠᱷᱚᱡ ᱞᱮ ᱦᱮᱡ ᱮᱱᱟ ᱱᱚᱛᱮ᱾ ᱡᱟᱭᱜᱟ ᱠᱚ ᱱᱚᱜᱼᱚ ᱱᱚᱝᱠᱟ, ᱡᱟᱭᱜᱟ ᱠᱚ ᱯᱩᱨᱟᱹ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱥᱟᱯᱷᱟ ᱜᱮᱭᱟ ᱡᱟᱭᱜᱟ ᱠᱚ᱾ ᱦᱟᱱᱟ ᱦᱟᱱᱛᱮ ᱠᱚ ᱤᱭᱟᱹ ᱞᱩᱜᱽᱲᱤᱡ ᱜᱟᱨᱢᱮᱱᱴᱥ ᱫᱚᱠᱟᱱ ᱠᱚ, ᱜᱟᱨᱢᱮᱱᱴᱥ ᱠᱳᱢᱯᱟᱱᱤ ᱠᱚ ᱢᱮᱱᱟᱜᱼᱟ᱾ ᱱᱚᱣᱟ ᱦᱚᱸ ᱟᱹᱞᱤ ᱜᱮ ᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱟᱹᱞᱤ ᱠᱚ ᱢᱮᱱᱟᱜᱼᱟ ᱱᱚᱛᱮ᱾ ᱛᱚ ᱤᱧ ᱢᱟ ᱠᱤᱥᱟᱹᱬ ᱦᱚᱲ ᱵᱟᱝ ᱠᱟᱹᱱᱟᱹᱧ, ᱨᱮᱸᱜᱮᱡ ᱦᱚᱲ ᱠᱟᱹᱱᱟᱹᱧ᱾ ᱛᱚ ᱠᱤᱥᱟᱹᱬ ᱦᱚᱲ ᱜᱮ ᱠᱷᱟᱹᱞᱤ ᱵᱷᱤᱰᱤᱭᱳ ᱠᱚᱠᱚ ᱵᱮᱱᱟᱣ ᱵᱟᱲᱟᱭᱟ, ᱛᱚ ᱨᱮᱸᱜᱮᱡ ᱦᱚᱲ ᱫᱚ ᱵᱟᱠᱚ ᱵᱮᱱᱟᱣ ᱜᱮᱭᱟ᱾ ᱛᱚ ᱤᱧᱤᱧ ᱵᱮᱱᱟᱣᱮᱫᱼᱟ, ᱡᱩᱫᱤ ᱟᱯᱮᱭᱟᱜ ᱥᱟᱢᱟᱝ ᱨᱤᱧ ᱫᱚᱦᱚᱭᱮᱫᱼᱟ, ᱢᱚᱡᱽ ᱯᱮ ᱵᱩᱡᱟ ᱠᱷᱟᱡ ᱞᱟᱭᱤᱠ ᱟᱯᱮ, ᱠᱚᱢᱮᱱᱴ ᱟᱯᱮ, ᱥᱮᱭᱟᱨ ᱟᱯᱮ, ᱥᱟᱵᱥᱠᱨᱟᱭᱤᱵ ᱟᱯᱮ ᱢᱮᱱᱛᱮᱧ ᱟᱥᱤᱧ ᱫᱚᱦᱚᱭᱮᱫᱼᱟ ᱤᱧ ᱥᱮᱱ ᱠᱷᱚᱱ᱾ ᱛᱚ ᱧᱟᱯᱟᱢᱚᱜ ᱟᱵᱚᱱ ᱱᱟᱦᱟᱜ ᱟᱨᱚ ᱢᱤᱫᱴᱮᱱ ᱵᱞᱚᱜ ᱵᱷᱤᱰᱤᱭᱳ ᱛᱮ᱾ ᱛᱚᱠᱷᱚᱱ ᱫᱚ ᱟᱯᱮᱭᱟᱜ ᱠᱷᱮᱭᱟᱞ ᱫᱚᱦᱚᱭ ᱯᱮ, ᱵᱮᱥᱛᱮ ᱛᱟᱦᱮᱱ ᱯᱮ, ᱢᱚᱡᱽ ᱛᱮ ᱛᱟᱦᱮᱱ ᱯᱮ᱾ ᱤᱧ ᱜᱮ M2B blog channel ᱥᱮᱫ ᱠᱷᱚᱱ ᱤᱧ ᱜᱮ ᱢᱤᱴᱷᱩᱱ ᱴᱩᱰᱩ ᱵᱤᱫᱟᱹᱭᱤᱧ ᱦᱟᱛᱟᱣ ᱠᱷᱚᱡᱚᱜ ᱠᱟᱱᱟ᱾ ᱡᱟᱭ ᱦᱤᱱᱫ, ᱡᱟᱭ ᱵᱷᱟᱨᱚᱛ᱾